ᱵᱷᱟᱨᱚᱛ ᱠᱷᱚᱱ ᱞᱟᱦᱟ ᱪᱟᱸᱫᱳ ᱨᱮ ᱯᱷᱮᱰᱚᱜ ᱣᱟᱞᱟ ᱯᱮᱭᱟ ᱫᱤᱥᱚᱢ ᱢᱮᱱᱟᱜ ᱠᱚᱣᱟ, ᱟᱢᱮᱨᱤᱠᱟ, ᱨᱩᱥ ᱟᱨ ᱪᱤᱱ᱾ ᱢᱮᱱᱠᱷᱟᱱ ᱜᱟᱛᱮ ᱠᱚ, ᱵᱷᱟᱨᱚᱛ ᱫᱚ ᱪᱟᱸᱫᱳ ᱨᱮᱱᱟᱜ ᱫᱟᱹᱠᱷᱤᱱᱤ ᱫᱷᱩᱨᱩ ᱨᱮ ᱥᱚᱯᱷᱴ ᱞᱮᱱᱰᱤᱝ ᱠᱟᱛᱮ ᱱᱩᱠᱩ ᱥᱟᱱᱟᱢ ᱫᱤᱥᱚᱢ ᱠᱷᱚᱱᱮ ᱞᱟᱦᱟᱣ ᱟᱠᱟᱱᱟ᱾ ᱪᱮᱫᱟᱜ ᱡᱮ ᱜᱟᱛᱮ ᱠᱚ, ᱱᱩᱠᱩ ᱯᱮᱭᱟ ᱫᱤᱥᱚᱢ ᱨᱮᱱᱟᱜ ᱚᱱᱛᱚᱨᱤᱠᱥ ᱭᱟᱱ ᱫᱚ ᱪᱟᱸᱫᱳ ᱨᱮᱱᱟᱜ ᱫᱟᱹᱠᱷᱤᱱᱤ ᱫᱷᱩᱨᱩ ᱨᱮᱫᱚ ᱵᱟᱝ ᱯᱷᱮᱰ ᱵᱟᱲᱟᱣ ᱟᱠᱟᱱ ᱛᱟᱦᱮᱱᱟ᱾ ᱮᱠᱮᱱ ᱚᱱᱠᱟᱱ ᱡᱟᱭᱜᱟ ᱨᱮ ᱯᱷᱮᱰ ᱵᱟᱲᱟᱣ ᱟᱠᱟᱱ ᱛᱟᱦᱮᱱᱟ, ᱚᱠᱟᱨᱮ ᱪᱟᱸᱫᱳ ᱨᱮᱱᱟᱜ ᱚᱛ ᱫᱚ ᱵᱟᱨᱟᱵᱟᱹᱨᱤ ᱜᱮ᱾ ᱪᱚᱱᱫᱨᱟᱭᱟᱱ 3 ᱫᱚ ᱢᱩᱱ ᱨᱮ ᱥᱚᱯᱷᱴ ᱞᱮᱱᱰᱤᱝ ᱠᱮᱫᱟ᱾ ᱢᱩᱱ, ᱚᱠᱟ ᱫᱚ ᱧᱤᱫᱟᱹ ᱪᱟᱸᱫᱳ ᱢᱮᱛᱟᱜ ᱠᱟᱱ, ᱧᱤᱫᱟᱹ ᱪᱟᱸᱫᱳ ᱨᱮ ᱥᱚᱯᱷᱴ ᱞᱮᱱᱰᱤᱝ ᱠᱟᱛᱮ ᱵᱷᱟᱨᱚᱛ ᱨᱮᱱᱟᱜ ᱧᱩᱛᱩᱢ ᱯᱩᱨᱟᱹ ᱫᱩᱱᱤᱭᱟᱹ ᱨᱮ ᱨᱚᱥᱚᱱ ᱠᱮᱫ ᱛᱟᱵᱚᱱᱟ᱾ ᱜᱟᱛᱮ ᱠᱚ, ᱟᱹᱰᱤ ᱟᱭᱢᱟ ᱦᱚᱲ ᱪᱚᱱᱫᱨᱟᱭᱟᱱ 3 ᱧᱩᱛᱩᱢ ᱫᱚᱵᱚᱱ ᱟᱸᱡᱚᱢ ᱵᱟᱲᱟ ᱟᱠᱟᱫ ᱜᱮᱭᱟ, ᱢᱮᱱᱠᱷᱟᱱ ᱱᱚᱣᱟ ᱵᱟᱵᱚᱱ ᱵᱟᱰᱟᱭᱟ ᱡᱮ ᱪᱚᱱᱫᱨᱟᱭᱟᱱ 3 ᱫᱚ ᱪᱮᱫ ᱠᱟᱱᱟ᱾ ᱱᱚᱣᱟ ᱵᱷᱤᱰᱤᱭᱳ ᱫᱚ ᱟᱵᱚ ᱥᱟᱱᱟᱢ ᱦᱚᱲ ᱞᱟᱹᱜᱤᱫ ᱟᱹᱰᱤ ᱤᱱᱴᱟᱨᱮᱥᱴᱤᱝ ᱦᱩᱭᱩᱜ ᱞᱟᱹᱜᱤᱫ, ᱪᱮᱫᱟᱜ ᱡᱮ ᱱᱚᱣᱟ ᱨᱮ ᱪᱚᱱᱫᱨᱟᱭᱟᱱ 3, ᱧᱤᱫᱟᱹ ᱪᱟᱸᱫᱳ ᱟᱨ ᱥᱮᱨᱢᱟ ᱞᱟᱯᱷᱟᱝ ᱵᱟᱵᱚᱫ ᱛᱮ ᱢᱤᱫ ᱵᱟᱨ ᱟᱹᱰᱤ ᱤᱱᱴᱟᱨᱮᱥᱴᱤᱝ ᱠᱟᱛᱷᱟᱧ ᱞᱟᱹᱭ ᱟᱵᱚᱱᱟ᱾ ᱧᱮᱞ ᱨᱮᱜᱮ ᱛᱟᱦᱮᱱ ᱛᱟᱵᱚᱱ ᱯᱮ ᱵᱷᱤᱰᱤᱭᱳ ᱞᱟᱦᱟ ᱥᱮᱫ᱾ ᱡᱚᱦᱟᱨ ᱜᱮ ᱜᱟᱛᱮ ᱠᱚ, ᱟᱛᱟᱝ ᱫᱟᱨᱟᱢᱮᱫ ᱯᱮ ᱠᱟᱹᱱᱟᱹᱧ ᱟᱵᱚᱣᱟᱜ ᱱᱚᱣᱟ ᱭᱩᱴᱩᱵᱽ ᱪᱮᱱᱮᱞ ᱥᱤᱵᱤᱞ ᱚᱠᱛᱟ ᱨᱮ᱾ ᱟᱥᱚᱜ ᱠᱟᱹᱱᱟᱹᱧ ᱥᱟᱱᱟᱢ ᱦᱚᱲ ᱯᱮ ᱢᱚᱡᱽ ᱜᱮᱭᱟ ᱟᱨ ᱤᱧ ᱦᱚᱸᱧ ᱢᱚᱡᱽ ᱜᱮᱭᱟ᱾ ᱛᱚᱵᱮ ᱜᱟᱛᱮ ᱠᱚ, ᱡᱟᱹᱥᱛᱤ ᱵᱟᱝ ᱵᱤᱞᱚᱢ ᱛᱮ ᱪᱚᱱᱫᱨᱟᱭᱟᱱ 3 ᱵᱟᱵᱚᱫ ᱛᱮᱵᱚᱱ ᱵᱟᱰᱟᱭ ᱠᱟᱜ ᱞᱮᱜᱮ᱾ ᱫᱤᱱ ᱛᱟᱦᱮᱸ ᱠᱟᱱᱟ 19 ᱡᱩᱞᱟᱭ 2023, ᱛᱤᱠᱤᱱ 2 ᱵᱟᱡᱽ ᱠᱮ 35 ᱢᱤᱱᱤᱴ᱾ ᱵᱷᱟᱨᱚᱛ ᱨᱮᱱ ᱤᱥᱨᱳ ᱨᱮᱱ ᱵᱤᱜᱽᱜᱟᱱᱤᱠ ᱦᱚᱛᱮᱛᱮ ᱥᱚᱛᱤᱥ ᱫᱷᱟᱣᱟᱱ ᱚᱱᱛᱚᱨᱤᱠᱥ ᱠᱮᱱᱫᱨᱚ ᱨᱮᱱᱟᱜ ᱥᱨᱤᱦᱚᱨᱤᱠᱳᱴᱟ ᱧᱩᱛᱩᱢᱟᱱ ᱡᱟᱭᱜᱟ ᱠᱷᱚᱱ ᱪᱚᱱᱫᱨᱟᱭᱟᱱ 3 ᱠᱚ ᱞᱚᱧᱪ ᱞᱮᱫᱟ ᱪᱟᱸᱫᱳ ᱨᱮ ᱥᱮᱴᱮᱨᱚᱜ ᱞᱟᱹᱜᱤᱫ᱾ ᱪᱚᱱᱫᱨᱟᱭᱟᱱ 3 ᱪᱟᱸᱫᱳ ᱨᱮ ᱠᱩᱞ ᱨᱮᱱᱟᱜ ᱟᱥᱚᱞ ᱢᱚᱛᱞᱚᱵ ᱫᱚ ᱛᱟᱦᱮᱸ ᱠᱟᱱᱟ ᱪᱟᱸᱫᱳ ᱨᱮᱱᱟᱜ ᱥᱟᱣᱩᱛᱷ ᱯᱳᱞ ᱨᱮ ᱥᱚᱯᱷᱴ ᱞᱮᱱᱰᱤᱝ ᱟᱨ ᱚᱱᱟ ᱨᱮᱱᱟᱜ ᱨᱳᱣᱟᱨ ᱫᱚ ᱪᱟᱸᱫᱳ ᱨᱮᱱᱟᱜ ᱚᱛ ᱨᱮ ᱯᱷᱮᱰ ᱠᱟᱛᱮ ᱵᱤᱜᱽᱜᱟᱱᱤᱠ ᱫᱚ ᱪᱟᱸᱫᱳ ᱵᱟᱵᱚᱫ ᱛᱮ ᱡᱮᱢᱚᱱ ᱵᱤᱥᱮᱥ ᱡᱟᱱᱠᱟᱨᱤ ᱠᱚ ᱥᱴᱟᱰᱤ ᱧᱟᱢ ᱫᱟᱲᱮᱭᱟᱜ᱾ ᱜᱟᱛᱮ ᱠᱚ, ᱟᱵᱚ ᱥᱟᱱᱟᱢ ᱦᱚᱲ ᱚᱛ ᱠᱷᱚᱱ ᱥᱮᱨᱢᱟ ᱥᱮᱫ ᱵᱚᱱ ᱠᱚᱭᱚᱜ ᱵᱟᱲᱟ ᱟᱠᱟᱫ ᱜᱮᱭᱟ ᱟᱨ ᱪᱟᱸᱫᱳ ᱫᱚ, ᱧᱤᱫᱟᱹ ᱪᱟᱸᱫᱳ ᱫᱚ ᱟᱹᱰᱤ ᱥᱟᱺᱜᱤᱧ ᱨᱮ ᱧᱮᱞᱚᱜᱼᱟ᱾ ᱵᱟᱰᱟᱭ ᱡᱚᱝ ᱞᱟᱹᱜᱤᱫ ᱤᱧ ᱞᱟᱹᱭ ᱟᱯᱮᱭᱟ ᱜᱟᱛᱮ ᱠᱚ, ᱪᱚᱱᱫᱨᱟᱭᱟᱱ 3 ᱫᱚ ᱫᱷᱟᱹᱨᱛᱤ ᱠᱷᱚᱱ ᱪᱟᱸᱫᱳ ᱨᱮ ᱥᱮᱴᱮᱨᱚᱜ ᱞᱟᱹᱜᱤᱫ 40 ᱫᱤᱱ ᱨᱮᱱᱟᱜ ᱥᱚᱢᱚᱭ ᱞᱟᱜᱟᱣ ᱟᱫᱮ ᱛᱟᱦᱮᱱᱟ᱾ ᱵᱷᱟᱨᱚᱛ ᱫᱤᱥᱚᱢ ᱥᱟᱶ ᱯᱩᱨᱟᱹ ᱫᱮᱥ ᱨᱮᱱ ᱵᱤᱜᱽᱜᱟᱱᱤᱠ ᱟᱨ ᱟᱢ ᱱᱟᱜᱚᱨᱤᱠ ᱱᱚᱣᱟ ᱠᱚᱭᱚᱜ ᱦᱚᱨ ᱨᱮᱠᱚ ᱛᱟᱦᱮᱸ ᱠᱟᱱᱟ ᱡᱮ ᱵᱷᱟᱨᱚᱛ ᱨᱮᱱᱟᱜ ᱱᱚᱣᱟ ᱪᱚᱱᱫᱨᱟᱭᱟᱱ 3 ᱫᱚ ᱥᱟᱠᱥᱮᱥᱚᱜ ᱠᱟᱱᱟ ᱥᱮ ᱵᱟᱝ᱾ ᱪᱮᱫᱟᱜ ᱡᱮ ᱜᱟᱛᱮ ᱠᱚ, ᱱᱚᱣᱟ ᱠᱷᱚᱱ ᱞᱟᱦᱟ 2019 ᱨᱮ ᱵᱷᱟᱨᱚᱛ ᱦᱚᱛᱮᱛᱮ ᱪᱚᱱᱫᱨᱟᱭᱟᱱ 2 ᱦᱚᱸ ᱪᱟᱸᱫᱳ ᱨᱮ ᱨᱤᱥᱟᱨᱪ ᱞᱟᱹᱜᱤᱫ ᱠᱚ ᱠᱩᱞ ᱞᱮᱫᱟ᱾ ᱯᱞᱟᱱ ᱦᱤᱥᱟᱹᱵ ᱛᱮ ᱪᱟᱞᱟᱣ ᱞᱮᱱᱠᱷᱟᱱ ᱪᱚᱱᱫᱨᱟᱭᱟᱱ 2 ᱦᱚᱸ ᱪᱟᱸᱫᱳ ᱨᱮᱭᱟᱜ ᱥᱚᱯᱷᱴ ᱞᱮᱱᱰᱤᱝ ᱠᱮᱭᱟ ᱟᱨ ᱚᱱᱟ ᱠᱷᱚᱱ ᱯᱨᱟᱜᱽᱭᱟᱱ ᱧᱩᱛᱩᱢᱟᱱ ᱢᱤᱫᱴᱮᱱ ᱨᱳᱣᱟᱨ ᱛᱩᱫ ᱠᱚᱜᱼᱟ ᱟᱨ ᱚᱱᱟ ᱦᱚᱸ ᱪᱟᱸᱫᱳ ᱨᱮ ᱯᱷᱮᱰ ᱠᱟᱛᱮ ᱪᱟᱸᱫᱳ ᱨᱮᱱᱟᱜ ᱚᱛ ᱨᱮ ᱫᱟᱬᱟ ᱠᱮᱭᱟ᱾ ᱢᱮᱱᱠᱷᱟᱱ ᱵᱮᱪᱟᱨᱟ ᱯᱞᱟᱱ ᱦᱤᱥᱟᱹᱵ ᱛᱮ ᱱᱤᱭᱟᱹ ᱵᱟᱝ ᱥᱟᱠᱥᱮᱥᱯᱷᱩᱞ ᱞᱮᱱᱟ᱾ 6 ᱥᱮᱯᱴᱮᱢᱵᱚᱨ 2019 ᱨᱮ ᱪᱚᱱᱫᱨᱟᱭᱟᱱ 2 ᱨᱮᱱᱟᱜ ᱵᱤᱠᱨᱚᱢ ᱞᱮᱱᱰᱟᱨ ᱫᱚ ᱞᱮᱱᱰᱤᱝᱚᱜ ᱞᱟᱹᱜᱤᱫ ᱥᱟᱯᱲᱟᱜ ᱠᱟᱱ ᱛᱟᱦᱮᱱᱟ᱾ ᱥᱚᱯᱷᱴ ᱞᱮᱱᱰᱤᱝ ᱞᱟᱹᱜᱤᱫ ᱡᱮᱭᱥᱮ ᱜᱮ ᱞᱟᱛᱟᱨ ᱥᱮᱫ ᱯᱷᱮᱰᱚᱜ ᱠᱟᱱ ᱛᱟᱦᱮᱱᱟ, ᱟᱪᱠᱟ ᱜᱮ ᱚᱱᱟ ᱫᱚ ᱠᱨᱮᱥ ᱮᱱᱟ᱾ ᱜᱟᱛᱮ ᱠᱚ, ᱤᱥᱨᱳ ᱨᱮᱱ ᱱᱤᱛᱚᱜ ᱚᱠᱚᱭ ᱠᱟᱨᱮᱱᱴ ᱪᱤᱯ ᱠᱟᱱᱟᱭ, ᱮᱥ ᱥᱳᱢᱱᱟᱛᱷ, ᱩᱱᱤ ᱞᱟᱹᱭ ᱮᱫᱟ ᱡᱮ ᱪᱚᱱᱫᱨᱟᱭᱟᱱ 2 ᱨᱮᱱᱟᱜ ᱵᱤᱠᱨᱚᱢ ᱞᱮᱱᱰᱟᱨ ᱨᱮ ᱤᱧᱡᱤᱱ ᱨᱮ ᱛᱷᱚᱲᱟ ᱵᱟᱹᱲᱤᱡ ᱛᱟᱦᱮᱸ ᱠᱟᱱᱟ, ᱤᱧᱡᱤᱱ ᱨᱮ ᱛᱷᱚᱲᱟ ᱯᱨᱚᱵᱞᱮᱢ ᱛᱟᱦᱮᱸ ᱠᱟᱱᱟ, ᱚᱱᱟ ᱠᱷᱟᱹᱛᱤᱨ ᱛᱮ ᱚᱱᱟ ᱫᱚ ᱩᱲᱟᱹᱣ ᱮᱱᱟ᱾ ᱱᱤᱛᱚᱜ ᱪᱚᱱᱫᱨᱟᱭᱟᱱ 3 ᱨᱮᱱᱟᱜ ᱵᱚᱱ ᱜᱟᱞᱢᱟᱨᱟᱣ ᱠᱷᱟᱱ, ᱪᱚᱱᱫᱨᱟᱭᱟᱱ 3 ᱫᱚ ᱚᱱᱟ ᱠᱟᱹᱢᱤ ᱦᱚᱨᱟ ᱯᱩᱨᱟᱹᱣ ᱞᱟᱹᱜᱤᱫ ᱠᱚ ᱠᱩᱞ ᱠᱟᱫᱟ, ᱚᱠᱟ ᱫᱚ ᱪᱚᱱᱫᱨᱟᱭᱟᱱ 2 ᱵᱟᱭ ᱯᱩᱨᱟᱹᱣ ᱫᱟᱲᱮᱭᱟᱜᱼᱟ᱾ ᱟᱨ ᱚᱱᱟ ᱜᱟᱹᱞᱛᱤ ᱫᱩᱵᱟᱨᱟ ᱵᱟᱝ ᱦᱩᱭᱩᱜ ᱞᱟᱹᱜᱤᱫ ᱱᱚᱣᱟ ᱫᱚᱢ ᱫᱚ ᱟᱹᱰᱤ ᱟᱭᱢᱟ ᱜᱟᱹᱞᱛᱤ ᱠᱚ ᱥᱩᱫᱷᱨᱟᱹᱣ ᱠᱟᱫᱟ᱾ ᱯᱟᱹᱦᱤᱞᱟᱜ ᱫᱚ ᱞᱮᱱᱰᱤᱝ ᱮᱨᱤᱭᱟ ᱠᱚ ᱞᱟᱹᱴᱩ ᱠᱟᱫᱟ᱾ ᱪᱚᱱᱫᱨᱟᱭᱟᱱ 2 ᱞᱮᱱᱰᱤᱝᱚᱜ ᱞᱟᱹᱜᱤᱫ ᱚᱠᱟ 500 ᱵᱟᱭ 500 ᱢᱤᱴᱟᱨ ᱨᱮᱱᱟᱜ ᱡᱟᱭᱜᱟ ᱛᱟᱦᱮᱸ ᱠᱟᱱ, ᱚᱱᱟ ᱫᱚ ᱱᱤᱭᱟᱹ ᱫᱷᱚᱢ ᱞᱟᱹᱴᱩ ᱠᱟᱛᱮ 4 ᱠᱤᱞᱳᱢᱤᱴᱟᱨ ᱜᱩᱱᱟ 2.4 ᱠᱤᱞᱳᱢᱤᱴᱟᱨ ᱛᱟᱞᱟᱨᱮ ᱡᱟᱦᱟᱸ ᱴᱷᱮᱱ ᱜᱮ ᱞᱮᱱᱰᱤᱝ ᱫᱟᱲᱮᱭᱟᱜᱼᱟ᱾ ᱱᱚᱣᱟ ᱫᱚ ᱞᱟᱦᱟ ᱫᱷᱚᱢ ᱠᱷᱚᱱ 40 ᱜᱩᱱᱟ ᱞᱟᱹᱴᱩ᱾ ᱟᱨ ᱫᱚᱥᱟᱨᱚᱜ ᱫᱚ ᱠᱟᱱᱟ, ᱱᱚᱣᱟ ᱫᱷᱚᱢ ᱪᱚᱱᱫᱨᱟᱭᱟᱱ 3 ᱨᱮᱱᱟᱜ ᱵᱤᱠᱨᱚᱢ ᱞᱮᱱᱰᱟᱨ ᱨᱮ ᱰᱷᱮᱨ ᱢᱟᱪᱷᱟ, ᱡᱟᱹᱥᱛᱤ ᱢᱟᱪᱷᱟ ᱯᱷᱤᱭᱩᱞ ᱠᱚ ᱯᱮᱨᱮᱡ ᱟᱠᱟᱣᱫᱟ, ᱡᱮᱢᱚᱱ ᱦᱚᱭ ᱨᱮ ᱰᱷᱮᱨ ᱜᱷᱟᱹᱲᱤᱡ ᱦᱟᱹᱵᱤᱡ ᱩᱰᱟᱹᱣ ᱫᱟᱲᱮᱭᱟᱜ ᱟᱨ ᱪᱟᱸᱫᱳ ᱨᱮ ᱞᱮᱱᱰᱤᱝᱚᱜ ᱞᱟᱹᱜᱤᱫ, ᱪᱟᱸᱫᱳ ᱨᱮ ᱥᱚᱯᱷᱴ ᱞᱮᱱᱰᱤᱝ ᱞᱟᱹᱜᱤᱫ ᱥᱟᱹᱦᱤ ᱡᱟᱭᱜᱟᱭ ᱵᱟᱪᱷᱟᱣ ᱫᱟᱲᱮᱭᱟᱜ᱾ ᱛᱮᱥᱟᱨᱟᱜ ᱫᱚ ᱠᱟᱱᱟ, ᱥᱚᱯᱷᱴᱣᱮᱭᱟᱨ ᱨᱮᱠᱚ ᱟᱯᱜᱨᱮᱰ ᱠᱟᱫᱟ, ᱡᱮᱢᱚᱱ ᱡᱟᱹᱨᱩᱲ ᱯᱟᱲᱟᱣ ᱞᱮᱱᱠᱷᱟᱱ ᱥᱯᱤᱰ ᱛᱮ ᱟᱹᱪᱩᱨᱚᱜ᱾ ᱯᱩᱱᱟᱜ ᱫᱚ ᱠᱟᱱᱟ, ᱵᱤᱠᱨᱚᱢ ᱞᱮᱱᱰᱟᱨ ᱞᱮᱱᱰᱤᱝᱚᱜ ᱡᱚᱠᱷᱚᱱ ᱮᱠᱮᱱ ᱯᱷᱳᱴᱳ ᱢᱚᱛᱚᱨ ᱫᱚ ᱵᱟᱝ ᱟᱥᱨᱟ ᱠᱚ ᱦᱩᱭᱩᱜ ᱛᱟᱭᱟ᱾ ᱱᱚᱣᱟ ᱫᱚ ᱵᱤᱠᱨᱚᱢ ᱞᱮᱱᱰᱟᱨ ᱨᱮᱱᱟᱜ ᱚᱠᱟ ᱰᱤᱡᱟᱭᱤᱱ ᱠᱟᱱᱟ, ᱢᱚᱨᱟᱨᱞᱮᱥ ᱥᱮᱢ ᱜᱮᱭᱟ ᱪᱚᱱᱫᱨᱟᱭᱟᱱ 2 ᱥᱚᱸᱜᱮ, ᱮᱠᱮᱱ ᱛᱷᱚᱲᱟ ᱛᱷᱚᱲᱤ ᱠᱚ ᱢᱚᱰᱤᱯᱷᱟᱭ ᱠᱟᱫᱟ᱾ ᱱᱚᱣᱟ ᱨᱮᱱᱟᱜ ᱚᱠᱟ ᱡᱟᱸᱜᱟ ᱛᱟᱦᱮᱸ ᱠᱟᱱᱟ, ᱚᱱᱟ ᱛᱷᱚᱲᱟ ᱠᱮᱴᱮᱡ ᱢᱟᱪᱷᱟ ᱠᱚ ᱵᱮᱱᱟᱣ ᱠᱟᱫᱟ ᱟᱨ ᱰᱷᱮᱨ ᱥᱳᱞᱟᱨ ᱥᱮᱱᱥ ᱠᱚ ᱞᱟᱜᱟᱣ ᱠᱟᱫᱟ ᱟᱨ ᱱᱚᱣᱟ ᱨᱮᱱᱟᱜ ᱥᱮᱱᱥᱚᱨ ᱠᱚ ᱤᱢᱯᱨᱩᱵᱷ ᱠᱟᱫᱟ᱾ ᱤᱱᱥᱴᱨᱩᱢᱮᱱᱴ ᱨᱮᱱᱟᱜ ᱵᱚᱱ ᱜᱟᱞᱢᱟᱨᱟᱣ ᱠᱷᱟᱱ, ᱵᱤᱠᱨᱚᱢ ᱞᱮᱱᱰᱟᱨ ᱨᱮᱱᱟᱜ ᱣᱟᱡᱚᱱ ᱫᱚ ᱦᱩᱭᱩᱜ ᱠᱟᱱᱟ 1750 ᱠᱤᱞᱳ ᱟᱨ ᱨᱳᱣᱟᱨ ᱨᱮᱱᱟᱜ ᱣᱟᱡᱚᱱ ᱫᱚ ᱦᱩᱭᱩᱜ ᱠᱟᱱᱟ ᱞᱟᱜᱽᱵᱷᱟᱜᱽ 26 ᱠᱤᱞᱳ᱾ ᱨᱳᱣᱟᱨ ᱨᱮᱱᱟᱜ ᱧᱩᱛᱩᱢ ᱫᱚ ᱱᱤᱭᱟᱹ ᱫᱷᱚᱢ ᱦᱚᱸ ᱯᱨᱟᱜᱽᱭᱟᱱ ᱜᱮᱠᱚ ᱫᱚᱦᱚ ᱟᱠᱟᱫᱟ᱾ ᱯᱟᱥᱮᱡ ᱟᱯᱮ ᱥᱟᱱᱟᱢ ᱦᱚᱲᱟᱜ ᱢᱚᱱᱮ ᱨᱮ ᱢᱤᱫᱴᱮᱱ ᱠᱩᱞᱤ ᱡᱟᱱᱟᱢᱚᱜ ᱠᱟᱱᱟ, ᱢᱤᱫᱴᱮᱱ ᱠᱚᱥᱪᱮᱱ ᱡᱟᱱᱟᱢᱚᱜ ᱠᱟᱱᱟ ᱡᱮ ᱵᱤᱠᱨᱚᱢ ᱞᱮᱱᱰᱟᱨ ᱟᱨ ᱯᱨᱟᱜᱽᱭᱟᱱ ᱫᱚ ᱪᱟᱸᱫᱳ ᱨᱮ ᱪᱟᱞᱟᱣ ᱠᱟᱛᱮ ᱪᱮᱫ ᱮ ᱪᱤᱠᱟᱹᱭᱟ? ᱛᱚᱵᱮ ᱜᱟᱛᱮ ᱠᱚᱧ ᱞᱟᱹᱭ ᱟᱯᱮᱭᱟ, ᱵᱤᱠᱨᱚᱢ ᱞᱮᱱᱰᱟᱨ ᱟᱨ ᱯᱨᱟᱜᱽᱭᱟᱱ ᱫᱚ ᱪᱟᱸᱫᱳ ᱨᱮᱱᱟᱜ ᱦᱟᱥᱟ ᱨᱮᱱᱟᱜ ᱠᱮᱢᱤᱠᱮᱞ ᱮ ᱪᱮᱠᱟ, ᱡᱮ ᱪᱮᱫ ᱪᱮᱫ ᱠᱚ ᱢᱤᱱᱟᱨᱮᱞ ᱧᱤᱫᱟᱹ ᱪᱟᱸᱫᱳ ᱨᱮᱱᱟᱜ ᱦᱟᱥᱟ ᱨᱮ ᱧᱟᱢᱚᱜ ᱠᱟᱱᱟ ᱟᱨ ᱪᱮᱫ ᱪᱮᱫ ᱠᱚ ᱢᱤᱱᱟᱨᱮᱞ ᱫᱷᱤᱨᱤ ᱨᱮ ᱧᱟᱢᱚᱜ ᱠᱟᱱᱟ᱾ ᱛᱤᱱ ᱨᱮ ᱯᱨᱟᱜᱽᱭᱟᱱ ᱫᱚᱭ ᱠᱟᱹᱢᱤᱭᱟ, ᱩᱱ ᱨᱮ ᱵᱤᱠᱨᱚᱢ ᱞᱮᱱᱰᱟᱨ ᱫᱚ ᱯᱨᱟᱜᱽᱭᱟᱱᱟᱜ ᱯᱷᱳᱴᱳᱭ ᱦᱟᱛᱟᱣᱟ ᱟᱨ ᱤᱥᱨᱳ ᱨᱮ ᱵᱤᱜᱽᱭᱟᱱᱤᱠ ᱴᱷᱮᱱᱮ ᱠᱩᱞᱟ᱾ ᱡᱩᱫᱤ ᱤᱥᱨᱳ ᱨᱮᱱ ᱵᱤᱜᱽᱭᱟᱱᱤᱠ ᱚᱱᱟ ᱯᱷᱳᱴᱳ ᱥᱳᱥᱟᱞ ᱢᱤᱰᱤᱭᱟ ᱨᱮᱠᱚ ᱟᱯᱞᱳᱰ ᱫᱟ, ᱛᱚᱵᱮ ᱟᱵᱚ ᱵᱚᱱ ᱧᱮᱞ ᱫᱟᱲᱮᱭᱟᱜᱼᱟ᱾ ᱪᱟᱸᱫᱳ ᱨᱮ ᱥᱚᱯᱷᱴ ᱞᱮᱱᱰᱤᱝ ᱠᱟᱛᱮ ᱵᱷᱟᱨᱚᱛ ᱫᱚ ᱟᱢᱮᱨᱤᱠᱟ, ᱨᱩᱥ ᱟᱨ ᱪᱤᱱ ᱠᱮ ᱵᱟᱫ ᱪੌᱛᱷᱟ ᱫᱮᱥ ᱮ ᱵᱮᱱᱟᱣ ᱠᱟᱱᱟ ᱪᱟᱸᱫᱳ ᱨᱮ ᱥᱚᱯᱷᱴ ᱞᱮᱱᱰᱤᱝ ᱣᱟᱞᱟ᱾ ᱪᱚᱱᱫᱨᱟᱭᱟᱱ 3 ᱥᱟᱠᱥᱮᱥᱯᱷᱩᱞ ᱮᱱᱠᱷᱟᱱ ᱤᱥᱨᱳ ᱨᱮᱱ ᱵᱤᱜᱽᱭᱟᱱᱤᱠ ᱥᱟᱶᱛᱮ ᱟᱵᱚ ᱵᱷᱟᱨᱚᱛ ᱫᱤᱥᱚᱢ ᱨᱮᱱ ᱥᱟᱱᱟᱢ ᱱᱟᱜᱚᱨᱤᱠ ᱠᱚᱦᱚᱸ ᱟᱹᱰᱤ ᱠᱷᱩᱥᱤ ᱵᱚᱱ ᱟᱴᱠᱟᱨ ᱮᱫᱟ᱾ ᱟᱨ ᱱᱚᱣᱟ ᱠᱟᱹᱢᱤ ᱠᱷᱟᱹᱛᱤᱨ ᱛᱮ ᱜᱚᱴᱟ ᱫᱤᱥᱚᱢ, ᱯᱩᱨᱟᱹ ᱫᱩᱱᱤᱭᱟᱹ ᱨᱮᱱ ᱦᱚᱲ ᱟᱵᱚᱨᱮᱱ ᱱᱩᱠᱩ ᱵᱤᱜᱽᱜᱟᱱᱤᱠ ᱠᱚ ᱥᱟᱨᱦᱟᱣᱮᱫ ᱠᱚᱣᱟ᱾ ᱟᱨ ᱟᱵᱚ ᱥᱟᱱᱟᱢ ᱦᱚᱲ ᱦᱚᱸ, ᱟᱵᱚ ᱥᱟᱱᱟᱢ ᱵᱷᱟᱨᱚᱛᱵᱟᱥᱤ ᱦᱚᱸ ᱢᱚᱱᱮ ᱢᱚᱱᱮ ᱛᱮ ᱟᱹᱰᱤ ᱜᱚᱨᱵ ᱵᱚᱱ ᱵᱩᱡᱷᱟᱹᱣ ᱮᱫᱟ ᱡᱮ ᱟᱵᱚ ᱫᱤᱥᱚᱢ ᱫᱚ ᱟᱹᱰᱤ ᱠᱟᱡᱟᱠ ᱞᱟᱦᱟᱜ ᱠᱟᱱᱟ, ᱵᱟᱹᱭ ᱵᱟᱹᱭ ᱛᱮ ᱟᱵᱚ ᱫᱤᱥᱚᱢ ᱦᱚᱸ ᱟᱹᱰᱤ ᱪᱮᱛᱟᱱ ᱨᱟᱠᱟᱵᱚᱜ ᱠᱟᱱᱟ᱾ ᱜᱟᱛᱮ ᱠᱚ, ᱟᱥᱚᱜ ᱠᱟᱹᱱᱟᱹᱧ ᱱᱚᱣᱟ ᱪᱚᱱᱫᱨᱟᱭᱟᱱ 2 ᱵᱟᱵᱚᱫ ᱚᱠᱟ ᱡᱟᱱᱠᱟᱨᱤᱧ ᱞᱟᱹᱭᱟᱫ ᱵᱚᱱ ᱯᱟᱥᱮᱡ ᱟᱹᱰᱤ ᱨᱟᱹᱥᱠᱟᱹ ᱯᱮ ᱵᱩᱡᱷᱟᱹᱣ ᱠᱮᱫᱟ᱾ ᱟᱨ ᱡᱩᱫᱤ ᱱᱚᱣᱟ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ ᱛᱟᱵᱚᱱ ᱯᱮ᱾ ᱟᱨ ᱡᱩᱫᱤ ᱪᱚᱱᱫᱨᱟᱭᱟᱱ 3 ᱵᱟᱵᱚᱫ ᱨᱮ ᱟᱨᱦᱚᱸ ᱡᱟᱹᱥᱛᱤ ᱵᱟᱰᱟᱭ ᱡᱚᱝ ᱥᱟᱱᱟᱭᱮᱫ ᱯᱮ ᱠᱷᱟᱱ ᱠᱚᱢᱮᱱᱴ ᱨᱮ ᱞᱟᱹᱭ ᱛᱟᱵᱚᱱ ᱯᱮ, ᱡᱮᱢᱚᱱ ᱪᱚᱱᱫᱨᱟᱭᱟᱱ 3 ᱵᱟᱵᱚᱫ ᱛᱮ ᱟᱨᱦᱚᱸ ᱱᱟᱣᱟ ᱵᱷᱤᱰᱤᱭᱳᱧ ᱟᱹᱜᱩᱭ, ᱟᱨᱦᱚᱸ ᱡᱮᱢᱚᱱ ᱪᱚᱱᱫᱨᱟᱭᱟᱱ 3 ᱵᱟᱵᱚᱫ ᱛᱮ ᱯᱟᱨᱴ 2 ᱵᱷᱤᱰᱤᱭᱳᱧ ᱟᱹᱜᱩᱭ᱾ ᱡᱟᱦᱟᱱᱟᱜ ᱫᱚ ᱪᱮᱫ, ᱡᱩᱫᱤ ᱱᱚᱣᱟ ᱪᱮᱱᱮᱞ ᱨᱮ ᱱᱟᱣᱟ ᱜᱮᱯᱮ ᱦᱮᱡ ᱟᱠᱟᱱᱟ, ᱥᱟᱵᱥᱠᱨᱟᱭᱤᱵ ᱛᱟᱵᱚᱱ ᱯᱮ ᱟᱵᱚᱣᱟᱜ ᱱᱚᱣᱟ ᱥᱤᱵᱤᱞ ᱚᱠᱛᱟ ᱤᱭᱩᱴᱩᱵᱽ ᱪᱮᱱᱮᱞ, ᱥᱟᱶᱛᱮ ᱵᱮᱞ ᱟᱭᱠᱚᱱ ᱦᱚᱸ ᱫᱟᱵᱟᱣ ᱛᱟᱵᱚᱱ ᱯᱮ, ᱡᱮᱢᱚᱱ ᱱᱟᱣᱟ ᱱᱟᱣᱟ ᱵᱷᱤᱰᱤᱭᱳ ᱟᱨᱦᱚᱸ ᱥᱟᱱᱟᱢ ᱠᱷᱚᱱ ᱞᱟᱦᱟ ᱨᱮᱯᱮ ᱧᱮᱞ ᱫᱟᱲᱮᱭᱟᱜ᱾ ᱛᱚᱵᱮ ᱜᱟᱛᱮ ᱠᱚ, ᱟᱨ ᱡᱟᱹᱥᱛᱤ ᱪᱮᱫ ᱤᱧ ᱢᱮᱱᱟ, ᱥᱟᱱᱟᱢ ᱠᱚ ᱢᱩᱪᱟᱹᱫ ᱨᱮ ᱤᱧ ᱥᱮᱫ ᱠᱷᱚᱱ ᱡᱚᱦᱟᱨ, ᱡᱟᱭ ᱦᱤᱱᱫ, ᱡᱟᱭ ᱵᱷᱟᱨᱚᱛ᱾